ᱦᱟᱭ ᱯᱷᱨᱮᱱᱰᱥ, ᱤᱧ ᱫᱚ ᱛᱟᱹᱨᱩᱵ ᱦᱚᱯᱚᱱ ᱠᱟᱹᱱᱟᱹᱧ᱾ ᱤᱧ ᱢᱤᱫ ᱫᱷᱟᱣ ᱮᱞᱤᱭᱟᱱ ᱥᱟᱞᱟᱜ ᱵᱤᱨ ᱛᱟᱞᱟᱨᱮ ᱟᱹᱰᱤᱜᱟᱱ ᱠᱟᱛᱷᱟᱧ ᱨᱚᱯᱚᱲ ᱠᱟᱱ ᱛᱟᱦᱮᱸᱜᱼᱟ᱾ ᱚᱱᱟ ᱵᱷᱤᱰᱤᱭᱳ ᱱᱤᱛᱚᱜ ᱯᱮ ᱧᱮᱞ ᱫᱟᱲᱮᱭᱟᱜᱼᱟ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧᱟ᱾ ᱫᱮᱞᱟ ᱛᱚᱵᱮ ᱯᱷᱨᱮᱱᱰᱥ, ᱚᱱᱟ ᱵᱷᱤᱰᱤᱭᱳ ᱵᱚᱱ ᱧᱮᱞ ᱞᱮᱜᱮ᱾ ᱮ ᱵᱷᱟᱭ, ᱚᱠᱟ ᱪᱟᱵᱟᱭᱮᱱᱟ ᱯᱮ ᱟᱯᱮ ᱫᱚ? ᱤᱧ ᱫᱚ ᱮᱠᱞᱟ ᱜᱤᱧ ᱵᱩᱡᱷᱟᱹᱣᱮᱫᱼᱟ᱾ ᱟᱨᱮ, ᱚᱸᱰᱮ ᱫᱚ ᱚᱠᱚᱭ ᱨᱟᱜᱮᱜᱼᱟᱭ? ᱦᱟᱯᱮ ᱥᱮᱧ ᱪᱟᱞᱟᱣ ᱞᱮᱱ ᱜᱮ᱾ ᱮᱭ, ᱮᱭ, ᱮᱭ ᱠᱚᱲᱟ, ᱪᱮᱫᱟᱜ ᱭᱟᱢ ᱨᱟᱜᱮᱜᱼᱟ ᱛᱟᱞᱟ ᱵᱤᱨ ᱨᱮᱫᱚ? ᱟᱫᱚ ᱪᱮᱫ ᱤᱧ ᱪᱤᱠᱟᱹᱭᱟ? ᱱᱩᱠᱩ ᱢᱟᱹᱱᱢᱤ ᱡᱟᱹᱛᱤ ᱟᱞᱮ ᱡᱷᱚᱛᱚ ᱠᱚ ᱞᱟᱜᱟ ᱜᱤᱰᱤ ᱠᱮᱫ ᱞᱮᱭᱟ᱾ ᱟᱢ ᱫᱚ ᱛᱚᱵᱮ ᱪᱮᱫ ᱢᱟᱹᱱᱢᱤ ᱫᱚᱢ ᱵᱟᱝ ᱠᱟᱱᱟ? ᱵᱟᱝᱟ, ᱤᱧ ᱫᱚ ᱢᱟᱹᱱᱢᱤ ᱫᱩᱧ ᱵᱟᱝ ᱠᱟᱱᱟ, ᱤᱧ ᱫᱩᱧ ᱛᱟᱹᱨᱩᱵ ᱦᱚᱯᱚᱱ ᱠᱟᱱᱟ᱾ ᱟᱞᱮ ᱫᱚ ᱵᱤᱨ ᱨᱮᱞᱮ ᱛᱟᱦᱮᱱᱟ᱾ ᱟᱢ ᱫᱚ ᱵᱟᱢ ᱵᱟᱲᱟᱭ ᱛᱮ? ᱟᱢ ᱦᱚᱸ ᱪᱮᱫ ᱢᱟᱹᱱᱢᱤ ᱫᱚᱢ ᱵᱟᱝ ᱠᱟᱱ ᱛᱮ? ᱵᱟᱝᱟ, ᱤᱧ ᱦᱚᱸ ᱢᱟᱹᱱᱢᱤ ᱫᱩᱧ ᱵᱟᱝ ᱠᱟᱱᱟ, ᱤᱧ ᱫᱩᱧ ᱮᱞᱤᱭᱟᱱ ᱠᱟᱱᱟ᱾ ᱟᱯᱮ ᱚᱲᱟᱜ ᱫᱚ ᱚᱠᱟᱨᱮ ᱛᱮ? ᱟᱞᱮ ᱚᱲᱟᱜ ᱫᱚ ᱥᱮᱨᱢᱟ ᱪᱮᱛᱟᱱ ᱨᱮ, ᱚᱱᱛᱮ ᱨᱮ ᱯᱨᱤᱛᱷᱤᱵᱤ ᱞᱮᱠᱟᱱᱟᱜ ᱟᱨ ᱢᱤᱫᱴᱟᱝ ᱜᱨᱚᱦᱚ ᱢᱮᱱᱟᱜᱼᱟ, ᱚᱸᱰᱮ ᱟᱞᱮ ᱫᱚᱞᱮ ᱛᱟᱦᱮᱱ ᱠᱟᱱᱟ᱾ ᱟᱨ ᱟᱯᱮ ᱚᱲᱟᱜ ᱫᱚ? ᱟᱞᱮ ᱚᱲᱟᱜ ᱫᱚ ᱱᱚᱣᱟ ᱵᱤᱨ ᱨᱮ, ᱢᱮᱱᱠᱷᱟᱱ ᱱᱩᱠᱩ ᱢᱟᱹᱱᱢᱤ ᱟᱞᱮ ᱥᱩᱠ ᱨᱮᱜᱮ ᱵᱟᱠᱚ ᱛᱟᱦᱮᱸ ᱦᱚᱪᱚ ᱟᱞᱮ ᱠᱟᱱᱟ᱾ ᱟᱞᱮ ᱦᱚᱸ ᱯᱟᱨᱟ ᱱᱩᱠᱩ ᱢᱟᱹᱱᱢᱤ ᱡᱟᱹᱛᱤ ᱥᱩᱠ ᱨᱮ ᱵᱟᱠᱚ ᱛᱟᱦᱮᱸ ᱦᱚᱪᱚ ᱟᱞᱮ ᱠᱟᱱᱟ᱾ ᱵᱟᱝᱟ, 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 ᱱᱩᱠᱩ ᱢᱟᱹᱱᱢᱤ ᱡᱟᱹᱛᱤ ᱠᱷᱟᱹᱛᱤᱨ ᱟᱵᱚ ᱥᱟᱱᱟᱢ ᱠᱚ ᱦᱚᱭᱨᱟᱱ ᱨᱮ ᱢᱮᱱᱟᱜ ᱵᱚᱱᱟ᱾ ᱛᱚᱵᱮ ᱟᱯᱮ ᱫᱚ ᱱᱩᱠᱩ ᱢᱟᱹᱱᱢᱤ ᱡᱟᱹᱛᱤ ᱠᱚ ᱪᱤᱠᱟᱹ ᱠᱮᱫ ᱯᱮ ᱛᱮ? ᱚᱱᱟ ᱠᱟᱛᱷᱟ ᱟᱞᱚᱢ ᱞᱟᱹᱭᱟ ᱛᱟᱹᱨᱩᱵ ᱦᱚᱯᱚᱱ᱾ ᱱᱩᱠᱩ ᱢᱟᱹᱱᱢᱤ ᱡᱟᱹᱛᱤ ᱟᱞᱮ ᱫᱤᱥᱚᱢ ᱨᱮ ᱪᱟᱞᱟᱣ ᱠᱟᱛᱮ ᱨᱚᱠᱮᱴ ᱛᱮ ᱚᱸᱰᱮ ᱛᱟᱦᱮᱸ ᱥᱟᱱᱟᱭᱮᱫ ᱠᱚᱣᱟ᱾ ᱟᱢ ᱜᱮ ᱵᱟᱲᱮ ᱞᱟᱹᱭ ᱢᱮᱥᱮ, ᱚᱸᱰᱮ ᱡᱩᱫᱤ ᱟᱠᱚ ᱠᱚ ᱛᱟᱦᱮᱱᱟ, ᱛᱚᱵᱮ ᱟᱞᱮ ᱫᱚᱞᱮ ᱛᱟᱦᱮᱱᱟ ᱚᱠᱟᱨᱮ? ᱴᱷᱤᱠ ᱠᱟᱛᱷᱟᱢ ᱞᱟᱹᱭ ᱠᱟᱜᱼᱟ᱾ ᱟᱞᱮ ᱦᱚᱸ ᱯᱟᱨᱟ ᱵᱤᱨ ᱠᱷᱚᱱ ᱠᱚ ᱞᱟᱜᱟᱭᱮᱫ ᱞᱮᱭᱟ, ᱟᱠᱚ ᱜᱮ ᱵᱤᱨ ᱠᱚ ᱢᱟᱜ ᱥᱟᱯᱷᱟ ᱠᱟᱛᱮ ᱚᱲᱟᱜ ᱡᱚᱝ ᱠᱟᱱᱟ ᱠᱚ᱾ ᱟᱪᱪᱷᱟ ᱛᱟᱹᱨᱩᱵ ᱦᱚᱯᱚᱱ, ᱟᱢ ᱫᱚ ᱪᱮᱫ ᱠᱷᱟᱹᱛᱤᱨᱮᱢ ᱨᱟᱜᱮᱫ ᱛᱟᱦᱮᱸᱫᱼᱟ ᱱᱚᱰᱮ ᱫᱚ? ᱱᱩᱠᱩ ᱢᱟᱹᱱᱢᱤ ᱡᱟᱹᱛᱤ ᱤᱧ ᱵᱟᱵᱟ ᱴᱨᱟᱝᱠᱩᱞᱟᱭᱡᱚᱨ ᱛᱮᱠᱚ ᱚᱪᱮᱛ ᱠᱮᱫᱮ ᱛᱮ ᱵᱷᱩᱵᱽᱱᱮᱥᱚᱨ ᱱᱚᱱᱫᱚᱱ ᱠᱟᱱᱚᱱ ᱠᱚ ᱤᱫᱤ ᱠᱮᱫᱮᱭᱟ᱾ ᱟᱨ ᱤᱧ ᱟᱭᱳ ᱫᱚ ᱪᱮᱱᱱᱟᱭ ᱡᱩ ᱛᱮᱠᱚ ᱤᱫᱤ ᱠᱮᱫᱮᱭᱟ᱾ ᱵᱷᱟᱹᱜᱤ ᱤᱧᱤᱧ ᱩᱠᱩ ᱞᱮᱱᱛᱮ, ᱵᱟᱝᱠᱷᱟᱱ ᱤᱧ ᱦᱚᱸᱠᱚ ᱯᱟᱨᱚᱢ ᱤᱫᱤ ᱠᱤᱧᱟ᱾ ᱟᱞᱚᱢ ᱨᱟᱜᱟ ᱛᱟᱹᱨᱩᱵ ᱦᱚᱯᱚᱱ, ᱟᱞᱚᱢ ᱨᱟᱜᱟ᱾ ᱟᱪᱪᱷᱟ, ᱟᱢ ᱫᱚ ᱪᱮᱫ ᱢᱟᱹᱱᱢᱤ ᱥᱟᱞᱟᱜ ᱫᱚ ᱵᱟᱢ ᱫᱟᱲᱮᱜ ᱛᱮ? ᱪᱤᱠᱟᱹᱛᱮᱢ ᱫᱟᱲᱮᱜᱼᱟ? ᱢᱤᱫᱴᱟᱝ ᱜᱟᱱ ᱢᱟᱹᱱᱢᱤ ᱫᱩᱧ ᱚᱛᱟ ᱜᱚᱫ ᱠᱮᱭᱟ ᱦᱩᱛᱠᱟᱹᱢ᱾ ᱩᱱᱠᱩ ᱢᱟ ᱦᱟᱱᱮ ᱪᱮᱫ ᱠᱚ ᱡᱚᱱᱛᱨᱚ ᱢᱮᱱᱟᱜ ᱛᱟᱠᱚᱣᱟ, ᱚᱱᱟ ᱛᱮᱜᱮ ᱠᱚ ᱫᱟᱲᱮᱜ ᱠᱟᱱᱟ᱾ ᱟᱨ ᱟᱢ ᱫᱚ ᱪᱮᱫ ᱮᱢ ᱫᱟᱲᱮᱜ ᱜᱮᱛᱮ ᱢᱟᱹᱱᱢᱤ ᱥᱟᱞᱟᱜ? ᱦᱳᱭ, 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 ᱟᱞᱮ ᱫᱚᱞᱮ ᱫᱟᱲᱮᱜ ᱜᱮᱭᱟ᱾ ᱟᱞᱮ ᱴᱷᱮᱡ ᱫᱚ ᱟᱹᱰᱤ ᱢᱟᱨᱟᱝ ᱢᱟᱨᱟᱝ ᱡᱚᱱᱛᱨᱚ ᱦᱮᱱᱟᱜᱼᱟ᱾ ᱟᱞᱮ ᱡᱩᱫᱤ ᱞᱮ ᱪᱟᱦᱚᱸᱣᱟ, ᱱᱩᱠᱩ ᱢᱟᱹᱱᱢᱤ ᱡᱟᱹᱛᱤ ᱫᱚ ᱢᱤᱫ ᱫᱷᱟᱣ ᱨᱮᱜᱮ ᱞᱮ ᱫᱷᱚᱝᱥᱚ ᱜᱚᱫ ᱠᱟᱠᱚᱣᱟ᱾ ᱟᱪᱪᱷᱟ ᱛᱟᱹᱨᱩᱵ ᱦᱚᱯᱚᱱ, ᱱᱚᱸᱰᱮ ᱢᱟᱢ ᱦᱚᱭᱨᱟᱱᱚᱜ ᱠᱟᱱᱟ, ᱟᱞᱮ ᱫᱤᱥᱚᱢᱮᱢ ᱪᱟᱞᱟᱜᱼᱟ? ᱟᱯᱮ ᱫᱤᱥᱚᱢ ᱨᱮ ᱪᱮᱫ ᱟᱞᱮ ᱞᱮᱠᱟ ᱵᱤᱨ ᱢᱮᱱᱟᱜ ᱛᱮ? ᱵᱟᱝᱟ, ᱵᱤᱨ ᱠᱚᱫᱚ ᱵᱟᱹᱱᱩᱜᱼᱟ, ᱢᱮᱱᱠᱷᱟᱱ ᱟᱞᱮ ᱥᱮᱫ ᱫᱚ ᱯᱩᱨᱟᱹ ᱜᱚᱴᱟ ᱜᱮ ᱯᱷᱟᱸᱠᱟ ᱜᱮᱭᱟ᱾ ᱫᱷᱟᱹᱴ ᱪᱷᱟᱲᱟ, ᱛᱚᱵᱮ ᱵᱟᱹᱧ ᱪᱟᱞᱟᱜᱼᱟ᱾ ᱵᱤᱨ ᱵᱟᱹᱱᱩᱜ ᱠᱷᱟᱱ ᱤᱧ ᱫᱩᱧ ᱛᱟᱦᱮᱱᱟ ᱚᱠᱟᱨᱮ? ᱟᱪᱪᱷᱟ, ᱚᱱᱟ ᱠᱟᱛᱷᱟ ᱠᱚᱫᱚ ᱵᱟᱫ ᱠᱟᱜ ᱢᱮᱥᱮ᱾ ᱟᱢ ᱫᱚ ᱱᱚᱣᱟ ᱫᱷᱟᱹᱨᱛᱤ ᱯᱩᱨᱤ ᱛᱮ ᱪᱮᱫ ᱠᱷᱟᱹᱛᱤᱨᱮᱢ ᱦᱮᱡ ᱞᱮᱱᱛᱮ? ᱤᱧ ᱫᱚ ᱧᱮᱧᱮᱞᱤᱧ ᱦᱮᱡ ᱟᱠᱟᱱᱟ ᱱᱚᱣᱟ ᱫᱷᱟᱹᱨᱛᱤ ᱯᱩᱨᱤ ᱛᱮ, ᱚᱠᱟ ᱞᱮᱠᱟ ᱱᱩᱠᱩ ᱢᱟᱹᱱᱢᱤ ᱡᱟᱹᱛᱤ ᱱᱚᱣᱟ ᱫᱷᱟᱹᱨᱛᱤ ᱯᱩᱨᱤ ᱨᱮᱠᱚ ᱛᱟᱦᱮᱱ ᱠᱟᱱᱟ᱾ ᱭᱟ ᱵᱚᱠᱟ, ᱩᱱᱟᱹᱜ ᱥᱟᱺᱜᱤᱧ ᱠᱷᱚᱡ ᱟᱢ ᱫᱚ ᱯᱩᱭᱥᱟᱹ ᱠᱷᱚᱨᱪᱚ ᱠᱟᱛᱮᱫ ᱢᱟᱹᱱᱢᱤ ᱡᱟᱹᱛᱤ ᱚᱠᱟ ᱞᱮᱠᱟ ᱠᱚ ᱛᱟᱦᱮᱱ ᱠᱟᱱᱟ, ᱚᱱᱟ ᱧᱮᱧᱮᱞᱮᱢ ᱦᱮᱡ ᱟᱠᱟᱱᱟ, ᱢᱩᱨᱩᱠ ᱜᱟᱹᱰᱭᱟᱹ ᱥᱟᱲᱟ? ᱮᱭ ᱛᱟᱹᱨᱩᱵ ᱦᱚᱯᱚᱱ, ᱟᱞᱚᱢ ᱨᱟᱹᱜᱤ ᱦᱚᱪᱚᱭᱤᱧᱟ, ᱟᱨ ᱵᱟᱝᱠᱷᱟᱱ ᱱᱚᱸᱰᱮ ᱜᱮᱞᱟᱝ ᱜᱚᱡ ᱜᱚᱫ ᱠᱟᱢᱟ᱾ ᱪᱷᱟᱲᱚ, ᱟᱞᱟᱝ ᱵᱷᱤᱛᱤᱨ ᱨᱮ ᱛᱟᱯᱟᱢ ᱠᱟᱛᱮᱫ ᱪᱮᱫ ᱧᱟᱢᱚᱜᱼᱟ? ᱟᱨ ᱵᱟᱝ ᱩᱱᱠᱩ ᱢᱟᱹᱱᱢᱤ ᱡᱟᱹᱛᱤ ᱥᱟᱞᱟᱜ ᱛᱟᱯᱟᱢ ᱠᱟᱛᱮᱫ ᱪᱮᱫ ᱧᱟᱢᱚᱜᱼᱟ? ᱠᱷᱟᱹᱞᱤ ᱵᱮᱠᱟᱨ ᱱᱚᱸᱰᱮ ᱞᱟᱝ ᱦᱟᱱᱟ ᱱᱚᱣᱟ ᱞᱟᱝ ᱨᱚᱯᱚᱲ ᱠᱟᱱᱟ᱾ ᱦᱟᱯᱮ, ᱤᱧ ᱫᱚ ᱵᱤᱨ ᱵᱷᱤᱛᱤᱨ ᱥᱮᱱᱤᱧ ᱪᱟᱞᱟᱣ ᱞᱮᱱ ᱜᱮ, ᱯᱟᱞᱮ ᱡᱟᱦᱟᱱᱟᱜ ᱠᱚ ᱡᱚᱢᱟᱜ ᱠᱚ ᱧᱟᱢᱚᱜᱼᱟ, ᱚᱱᱛᱮ ᱨᱮᱜᱮᱧ ᱯᱟᱱᱛᱮ ᱵᱟᱲᱟ ᱞᱮᱜᱮ᱾ ᱦᱳᱭ, ᱫᱩ ᱪᱟᱞᱟᱜ ᱢᱮ, ᱟᱨ ᱤᱧ ᱦᱚᱸ ᱜᱟᱹᱰᱤ ᱴᱟᱭᱤᱢ ᱦᱩᱭᱮᱱ ᱛᱤᱧᱟ, ᱪᱮᱛᱟᱱ ᱞᱮ ᱨᱟᱠᱟᱵᱼᱟ᱾ ᱥᱟᱹᱨᱤᱜᱮ, ᱱᱩᱠᱩ ᱢᱟᱹᱱᱢᱤ ᱡᱟᱹᱛᱤ ᱫᱚ ᱜᱚᱴᱟ ᱜᱮ ᱛᱟᱦᱮᱸ ᱥᱟᱱᱟᱭᱮᱫ ᱠᱚᱣᱟ᱾ ᱡᱩᱫᱤ ᱟᱨ ᱢᱤᱫ ᱫᱷᱟᱣ ᱟᱞᱮ ᱥᱟᱞᱟᱜ ᱠᱚ ᱞᱟᱜᱟᱜᱼᱟ, ᱱᱩᱠᱩ ᱮᱞᱤᱭᱟᱱ ᱥᱟᱞᱟᱜ ᱠᱚ ᱞᱟᱜᱟᱜᱼᱟ, ᱛᱚᱵᱮ ᱫᱚ ᱵᱚᱢ ᱜᱤᱰᱤ ᱠᱟᱛᱮ ᱯᱩᱨᱟᱹ ᱱᱚᱣᱟ ᱫᱷᱟᱹᱨᱛᱤ ᱯᱩᱨᱤ ᱞᱮ ᱫᱷᱚᱝᱥᱚ ᱜᱚᱫ ᱠᱟᱜᱼᱟ᱾